ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱫᱤᱵᱟᱹᱥᱤ ᱠᱚ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱞᱟᱹᱜᱤᱫ ᱮ ᱠᱟᱹᱢᱤ ᱠᱟᱱᱟᱭ, ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱟᱹᱠᱷᱨᱤᱧ ᱞᱟᱹᱜᱤᱫ ᱮ ᱠᱟᱹᱢᱤ ᱠᱟᱱᱟᱭ? ᱦᱮᱸ, ᱛᱮᱦᱮᱧ ᱱᱤᱝᱠᱟᱱᱟᱜ ᱜᱮ ᱠᱩᱠᱞᱤ ᱨᱟᱠᱟᱵ ᱟᱠᱟᱱᱟ ᱟᱹᱫᱤᱵᱟᱹᱥᱤ ᱥᱚᱝᱜᱚᱴᱷᱚᱱ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚ, ᱟᱨ ᱵᱟᱝ ᱛᱮᱦᱮᱧ ᱡᱟᱦᱟᱸᱭ ᱡᱮᱞᱟ ᱫᱟᱭᱤᱛᱛᱚ ᱨᱮ, ᱵᱞᱚᱠ ᱫᱟᱭᱤᱛᱛᱚ ᱨᱮ, ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱢᱮᱱᱟᱜ ᱠᱚᱣᱟ, ᱟᱨ ᱵᱟᱝ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱠᱚᱣᱟᱜ ᱢᱚᱪᱟ ᱠᱷᱚᱱᱟᱜ ᱛᱮᱦᱮᱧ ᱢᱤᱫᱴᱟᱝ ᱜᱮ ᱠᱩᱠᱞᱤ ᱥᱳᱥᱟᱞ ᱢᱤᱰᱤᱭᱟ ᱨᱟᱠᱟᱵ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱞᱟᱹᱜᱤᱫ ᱮ ᱠᱟᱹᱢᱤ ᱠᱟᱱᱟᱭ, ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱴᱟᱠᱟ ᱞᱚᱵᱽ ᱛᱮ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱟᱹᱠᱷᱨᱤᱧ ᱞᱟᱹᱜᱤᱫ ᱮ ᱠᱟᱹᱢᱤ ᱠᱟᱱᱟᱭ᱾ ᱡᱚᱦᱟᱨ, ᱫᱤᱱᱟᱹᱢ ᱠᱷᱚᱵᱚᱨ ᱧᱮᱞᱮ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱫᱤᱱᱟᱹᱢ ᱫᱤᱱ ᱞᱮᱠᱟ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱚ ᱢᱮᱱᱠᱷᱟᱱ ᱛᱮᱦᱮᱧ ᱫᱚ ᱟᱵᱚ ᱵᱚᱱ ᱜᱟᱯᱟᱞ ᱢᱟᱨᱟᱣᱟ ᱡᱮ ᱥᱩᱨ ᱫᱤᱱ ᱨᱮ ᱢᱤᱫᱴᱟᱝ ᱱᱤᱛᱚᱜ ᱜᱷᱚᱴᱚᱱᱟ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱤᱫᱤ ᱠᱟᱛᱮ ᱢᱤᱫᱴᱟᱝ ᱜᱷᱚᱴᱚᱱᱟ, ᱡᱟᱦᱟᱸ ᱜᱷᱚᱴᱚᱱᱟ ᱫᱚ ᱟᱵᱚ ᱵᱚᱱ ᱟᱸᱡᱚᱢ ᱞᱮᱠᱷᱟᱱ ᱦᱟᱦᱟᱲᱟᱜ ᱵᱚᱱ ᱵᱩᱡᱷᱟᱹᱣᱟ᱾ ᱛᱚ ᱢᱮᱱᱠᱷᱟᱱ ᱛᱮᱦᱮᱧ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱱᱚᱣᱟ ᱤᱫᱤ ᱠᱟᱛᱮ ᱜᱮ ᱛᱮᱦᱮᱧ ᱫᱚ ᱜᱟᱞᱚᱪ ᱜᱟᱯᱟᱞ ᱢᱟᱨᱟᱣ ᱟᱵᱚᱱ ᱱᱚᱣᱟ ᱵᱷᱤᱰᱤᱭᱳ ᱨᱮ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱢᱚᱬᱮ ᱨᱟᱡᱽ ᱨᱮ ᱠᱟᱹᱢᱤ ᱠᱟᱱᱟᱭ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱞᱟᱹᱜᱤᱫ ᱛᱮ᱾ ᱟᱨ ᱛᱮᱦᱮᱧ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱦᱚᱠ ᱟᱹᱭᱫᱟᱹᱨ ᱧᱟᱢ ᱞᱟᱹᱜᱤᱫ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱮ ᱠᱟᱹᱢᱤ ᱠᱟᱱᱟᱭ᱾ ᱮᱠᱫᱚᱢ ᱟᱹᱰᱤ ᱡᱚᱛᱷᱟᱛ ᱟᱨ ᱟᱹᱰᱤ ᱢᱤᱫᱴᱟᱝ ᱱᱟᱯᱟᱭ ᱠᱟᱛᱷᱟ᱾ ᱛᱮᱦᱮᱧ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱟᱦᱟᱸ ᱞᱮᱠᱟᱭ ᱠᱟᱹᱢᱤ ᱠᱟᱱᱟᱭ, ᱱᱚᱣᱟ ᱫᱚ ᱟᱹᱰᱤ ᱥᱟᱨᱦᱟᱣᱟᱱᱟᱜ ᱠᱟᱹᱢᱤ ᱠᱟᱱᱟ᱾ ᱢᱮᱱᱠᱷᱟᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱤᱫᱤ ᱠᱟᱛᱮ ᱵᱟᱝ ᱵᱟᱧᱪᱟᱣ ᱞᱟᱹᱭ ᱠᱟᱛᱮ ᱛᱮᱦᱮᱧ ᱡᱟᱦᱟᱸ ᱞᱮᱠᱟ ᱳᱭᱮᱥᱴ ᱵᱮᱝᱜᱚᱞ ᱯᱚᱱᱚᱛ ᱨᱮᱱᱟᱜ ᱩᱛᱛᱚᱨ ᱫᱤᱱᱟᱡᱽᱯᱩᱨ ᱡᱮᱞᱟ ᱨᱮᱱᱟᱜ ᱪᱚᱯᱲᱟ ᱵᱞᱚᱠ ᱨᱮ, ᱡᱟᱦᱟᱸ ᱞᱮᱠᱟ ᱚᱸᱰᱮ ᱢᱮᱱᱮᱠ ᱪᱚᱯᱲᱟ ᱵᱞᱚᱠ ᱨᱮ ᱚᱸᱰᱮᱱ ᱟᱹᱫᱤᱵᱟᱹᱥᱤ ᱠᱚ ᱪᱟ ᱵᱟᱜᱟᱱ ᱨᱮ 120 ᱚᱲᱟᱜ ᱥᱮ 30 ᱚᱲᱟᱜ ᱜᱟᱱ ᱢᱮᱱᱟᱜ ᱠᱚᱣᱟ, ᱡᱟᱦᱟᱸ ᱞᱮᱠᱟ ᱵᱟᱰᱟᱭ ᱧᱟᱢᱚᱜ ᱠᱟᱱᱟ᱾ ᱟᱨ ᱱᱩᱠᱩ ᱚᱸᱰᱮ ᱠᱷᱚᱱᱟᱜ ᱡᱟᱦᱟᱸ ᱞᱮᱠᱟᱛᱮ ᱢᱩᱥᱞᱟᱹ ᱠᱚ ᱞᱟᱜᱟ ᱩᱰᱩᱝ ᱠᱚ ᱵᱟᱝ ᱞᱟᱜᱟ ᱚᱪᱚᱜ ᱠᱚᱣᱟ ᱠᱚ, ᱱᱚᱣᱟ ᱜᱮ ᱚᱸᱰᱮᱱ ᱠᱚ ᱢᱩᱥᱞᱟᱹ ᱠᱚ ᱠᱩᱨᱩᱢᱩᱴᱩᱭᱮᱫᱟ᱾ ᱟᱨ ᱵᱟᱝ ᱢᱤᱫᱴᱟᱝ ᱵᱷᱤᱰᱤᱭᱳ ᱥᱳᱥᱟᱞ ᱢᱤᱰᱤᱭᱟ ᱨᱮ ᱢᱤᱫ ᱚᱠᱛᱚ ᱨᱮ ᱵᱷᱟᱭᱨᱟᱞ ᱞᱮᱱᱟ, ᱡᱟᱦᱟᱸ ᱫᱚ ᱦᱩᱭᱩᱜ ᱠᱟᱱᱟ ᱯᱨᱚᱠᱟᱥᱚ ᱟᱭᱥᱤᱭᱟ ᱩᱯᱚᱥᱛᱷᱤᱛ ᱛᱮ ᱢᱩᱥᱞᱟᱹ ᱠᱚ ᱜᱩᱞᱤ ᱠᱚ ᱪᱟᱞᱟᱣ ᱞᱮᱫᱟ ᱟᱹᱫᱤᱵᱟᱹᱥᱤ ᱠᱚ ᱪᱮᱛᱟᱱ ᱨᱮ᱾ ᱚᱱᱟ ᱫᱚ ᱚᱱᱟ ᱪᱚᱯᱲᱟ ᱵᱞᱚᱠ ᱨᱮᱱᱟᱜ ᱥᱮ ᱪᱚᱯᱲᱟ ᱨᱮᱱᱟᱜ ᱡᱟᱦᱟᱸ ᱜᱷᱚᱴᱚᱱᱟ, ᱱᱚᱣᱟ ᱜᱷᱚᱴᱚᱱᱟ ᱨᱮᱱᱟᱜ ᱵᱷᱤᱰᱤᱭᱳ ᱜᱮ᱾ ᱟᱨ ᱱᱚᱣᱟ ᱜᱷᱚᱴᱚᱱᱟ ᱤᱫᱤ ᱠᱟᱛᱮ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱚᱸᱰᱮ ᱡᱟᱦᱟᱸ ᱞᱮᱠᱟ ᱠᱚ ᱞᱟᱹᱲᱦᱟᱹᱭ ᱠᱟᱱ ᱛᱟᱦᱮᱸᱫ ᱟᱨ ᱵᱟᱝ ᱚᱸᱰᱮᱱ ᱠᱚ ᱟᱹᱫᱤᱵᱟᱹᱥᱤ ᱥᱟᱢᱟᱝ ᱨᱮ ᱵᱟᱝ ᱩᱱᱠᱩ ᱟᱹᱫᱤᱵᱟᱹᱥᱤ ᱠᱚ ᱥᱟᱶᱛᱮ ᱵᱟᱧᱪᱟᱣ ᱠᱚ ᱞᱟᱹᱜᱤᱫ ᱛᱮ ᱚᱸᱰᱮ ᱠᱚ ᱩᱱᱠᱩ ᱦᱚᱸᱠᱚ ᱞᱟᱹᱲᱦᱟᱹᱭ ᱠᱟᱱ ᱛᱟᱦᱮᱸᱫ᱾ ᱢᱮᱱᱠᱷᱟᱱ ᱚᱱᱟ ᱡᱟᱭᱜᱟ ᱨᱮ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱡᱚᱱᱟᱞ ᱠᱩᱢᱩᱴ ᱨᱮᱱ ᱢᱳᱦᱚᱱ ᱦᱟᱸᱥᱫᱟ 70 ᱞᱟᱠᱷ ᱴᱟᱠᱟ ᱦᱟᱛᱟᱣ ᱠᱟᱛᱮᱫ ᱩᱱᱠᱩ ᱢᱩᱥᱞᱟᱹ ᱠᱚ ᱱᱤᱝᱠᱟᱹᱱᱟᱜ ᱱᱤᱨᱫᱮᱥ ᱮ ᱮᱢ ᱠᱟᱫ ᱠᱚᱣᱟ ᱡᱮ ᱚᱸᱰᱮᱱ ᱠᱚ ᱥᱟᱱᱛᱟᱲ ᱠᱚ ᱫᱟᱞ ᱠᱮᱫ ᱠᱚᱯᱮ, ᱜᱚᱡ ᱠᱮᱫ ᱠᱚᱯᱮ, ᱡᱟᱦᱟᱸ ᱠᱮᱫ ᱠᱚ ᱯᱮ, ᱢᱮᱱᱠᱷᱟᱱ ᱚᱸᱰᱮ ᱫᱚ ᱚᱱᱟ ᱤᱫᱤ ᱠᱟᱛᱮ ᱟᱞᱮ ᱪᱮᱫ ᱦᱚᱸ ᱵᱟᱞᱮ ᱚᱵᱷᱤᱡᱳᱜᱟ ᱟᱨ ᱵᱟᱝ ᱟᱞᱮᱭᱟᱜ ᱵᱮᱱᱟᱨ ᱯᱷᱮᱥᱴᱚᱱ ᱛᱮ ᱚᱸᱰᱮ ᱟᱞᱮ ᱵᱟᱝᱞᱮ ᱟᱱᱫᱳᱞᱚᱱᱟ, ᱱᱤᱝᱠᱟᱹᱱᱟᱜ ᱠᱟᱛᱷᱟ ᱜᱮ ᱛᱮᱦᱮᱧ ᱚᱸᱰᱮᱱ ᱠᱚ ᱦᱚᱲ ᱠᱚᱠᱚ ᱞᱟᱹᱞᱟᱹᱭ ᱠᱟᱱᱟ᱾ ᱟᱨ ᱚᱱᱟ ᱥᱟᱶ ᱥᱟᱶᱛᱮ ᱚᱸᱰᱮᱱ ᱦᱚᱲ ᱠᱚ ᱡᱚᱠᱷᱚᱱ ᱠᱚ ᱫᱟᱞ ᱛᱚᱞᱮᱫ ᱠᱚᱣᱟ ᱠᱤᱰᱱᱟᱯ ᱠᱟᱛᱮᱫ, ᱟᱨ ᱩᱱ ᱚᱠᱛᱚ ᱨᱮ ᱢᱳᱦᱚᱱ ᱦᱟᱸᱥᱫᱟ ᱵᱷᱤᱰᱤᱭᱳ ᱠᱚᱞᱤᱝ ᱛᱮᱠᱚ ᱫᱮᱠᱷᱟᱣᱟᱭ ᱠᱟᱱᱟ ᱡᱮ ᱧᱮᱞ ᱠᱚᱢ ᱪᱮᱫ ᱠᱟ ᱞᱮ ᱫᱟᱞᱮᱫ ᱠᱚᱣᱟ᱾ ᱵᱟᱝ, ᱦᱚᱸᱜᱼᱚ ᱱᱤᱝᱠᱟᱹᱱᱟᱜ ᱠᱟᱛᱷᱟ ᱛᱮᱦᱮᱧ ᱡᱟᱦᱟᱸᱭ ᱠᱚ ᱫᱟᱞ ᱦᱚᱪᱚ ᱟᱠᱟᱱᱟ, ᱵᱟᱝ ᱛᱮᱦᱮᱧ ᱡᱟᱦᱟᱸᱭ ᱠᱚ ᱱᱟᱦᱟᱪᱟᱨ ᱦᱚᱪᱚ ᱟᱠᱟᱱᱟ, ᱱᱩᱠᱩ ᱠᱚᱣᱟᱜ ᱢᱚᱪᱟ ᱠᱷᱚᱱᱟᱜ ᱱᱤᱝᱠᱟᱹᱱᱟᱜ ᱠᱟᱛᱷᱟ ᱦᱚᱸ ᱟᱸᱡᱚᱢᱚᱜ ᱠᱟᱱᱟ ᱡᱮ ᱩᱱᱠᱩ ᱦᱚᱲ, ᱢᱟᱱᱮ ᱚᱸᱰᱮᱱ ᱠᱚ ᱟᱹᱫᱤᱵᱟᱹᱥᱤ ᱡᱚᱠᱷᱚᱱ ᱠᱷᱟᱱ ᱠᱚ ᱫᱟᱞᱮᱫ ᱠᱚᱣᱟ, ᱩᱱ ᱚᱠᱛᱚ ᱵᱷᱤᱰᱤᱭᱳ ᱠᱚᱞᱤᱝ ᱛᱮ ᱢᱳᱦᱚᱱ ᱦᱟᱸᱥᱫᱟ ᱠᱚ ᱫᱮᱠᱷᱟᱣᱟᱭ ᱠᱟᱱᱟ ᱠᱚ᱾ ᱥᱟᱹᱨᱤᱜᱮ ᱛᱮᱦᱮᱧ ᱱᱤᱭᱟᱹ ᱢᱤᱫ ᱢᱟᱨᱟᱝ ᱠᱩᱠᱞᱤ ᱨᱟᱠᱟᱵ ᱟᱠᱟᱱᱟ᱾ ᱛᱮᱦᱮᱧ ᱡᱟᱦᱟᱸᱭ ᱟᱹᱫᱤᱵᱟᱹᱥᱤ ᱥᱚᱝᱜᱚᱴᱷᱚᱱ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱤᱫᱤ ᱠᱟᱛᱮ ᱡᱟᱦᱟᱸ ᱞᱮᱠᱟᱭ ᱠᱟᱹᱢᱤ ᱠᱟᱱᱟ ᱟᱨ ᱵᱟᱝ ᱟᱭᱟᱜ ᱡᱟᱦᱟᱸ ᱮᱡᱮᱱᱰᱟ, ᱢᱮᱱᱠᱷᱟᱱ ᱚᱱᱟ ᱡᱟᱭᱜᱟ ᱨᱮ ᱛᱮᱦᱮᱧ ᱟᱹᱫᱤᱵᱟᱹᱥᱤ ᱠᱚ ᱦᱟᱥᱟ ᱵᱷᱟᱥᱟ ᱵᱟᱧᱪᱟᱣ ᱵᱟᱫᱟᱞ ᱛᱮ ᱟᱹᱫᱤᱵᱟᱹᱥᱤ ᱠᱚ ᱡᱟᱛᱮ ᱠᱚ ᱫᱟᱞ ᱦᱚᱪᱚᱜ ᱢᱟ, ᱟᱹᱫᱤᱵᱟᱹᱥᱤ ᱠᱚ ᱡᱟᱛᱮ ᱠᱚ ᱜᱚᱡ ᱦᱚᱪᱚᱜ ᱢᱟ, ᱟᱹᱫᱤᱵᱟᱹᱥᱤ ᱠᱚ ᱡᱟᱛᱮ ᱠᱚ ᱞᱟᱜᱟ ᱦᱚᱪᱚᱜ ᱢᱟᱠᱚ, ᱱᱤᱭᱟᱹ ᱠᱷᱟᱹᱛᱤᱨ ᱛᱮ 70 ᱞᱟᱠᱷ ᱴᱟᱠᱟ ᱦᱟᱛᱟᱣ ᱠᱟᱛᱮ ᱪᱚᱯᱲᱟ ᱨᱮᱱ ᱟᱹᱫᱤᱵᱟᱹᱥᱤ ᱠᱚ ᱪᱮᱛᱟᱱ ᱨᱮ ᱱᱤᱛᱚᱜ ᱱᱟᱦᱟᱪᱟᱨ ᱠᱚ ᱪᱟᱹᱞᱩᱭᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱤᱪᱷᱩ ᱜᱟᱱ ᱠᱟᱹᱢᱤᱭᱟᱹ ᱠᱚ᱾ ᱟᱨ ᱠᱤᱪᱷᱩ ᱜᱟᱱ ᱠᱟᱹᱢᱤᱭᱟᱹ ᱠᱚᱫᱚ ᱱᱚᱣᱟ ᱵᱟᱝ ᱠᱚ ᱥᱚᱢᱚᱨᱛᱷᱚᱱ ᱫᱟ᱾ ᱢᱮᱱᱮᱠ ᱢᱳᱦᱚᱱ ᱦᱟᱸᱥᱫᱟ ᱡᱟᱦᱟᱸ ᱞᱮᱠᱟ ᱚᱸᱰᱮ 70 ᱞᱟᱠᱷ ᱴᱟᱠᱟᱭ ᱦᱟᱛᱟᱣ ᱠᱟᱫᱟ, ᱱᱚᱣᱟ ᱵᱟᱝ ᱠᱚ ᱥᱚᱢᱚᱨᱛᱷᱚᱱ ᱫᱟ᱾ ᱟᱨ ᱚᱱᱟ ᱞᱮᱠᱟᱛᱮ ᱱᱤᱛᱚᱜ ᱡᱟᱦᱟᱸᱭ ᱠᱚ ᱵᱟᱝ ᱠᱚ ᱥᱚᱢᱚᱨᱛᱷᱚᱱ ᱟᱠᱟᱫᱟ ᱢᱳᱦᱚᱱ ᱦᱟᱸᱥᱫᱟ ᱠᱟᱛᱷᱟ, ᱩᱱᱠᱩ ᱪᱮᱛᱟᱱ ᱨᱮ ᱱᱤᱛᱚᱜ ᱚᱸᱰᱮᱱ ᱠᱚ ᱛᱩᱲᱩᱠ ᱩᱛᱟᱹ ᱦᱩᱞᱤ ᱚᱛᱛᱟᱪᱟᱨ ᱫᱟᱠᱚ, ᱱᱟᱦᱟᱪᱟᱨ ᱫᱟᱠᱚ᱾ ᱟᱨ ᱵᱟᱝ ᱠᱚ ᱫᱟᱞ ᱫᱟᱞ ᱛᱮ ᱫᱟᱞ ᱡᱚᱠᱷᱚᱢ ᱠᱟᱛᱮ ᱦᱚᱥᱯᱤᱴᱟᱞ ᱨᱮᱠᱚ ᱮᱰᱢᱤᱥᱚᱱ ᱮᱫ ᱠᱚᱣᱟ᱾ ᱱᱤᱝᱠᱟᱹᱱᱟᱜ ᱪᱤᱛᱟᱹᱨ ᱱᱤᱛᱚᱜ ᱥᱟᱢᱟᱝ ᱨᱮ ᱦᱤᱡᱩᱜ ᱠᱟᱱᱟ᱾ ᱢᱮᱱᱠᱷᱟᱱ ᱛᱮᱦᱮᱧ ᱱᱚᱣᱟ ᱦᱚᱸ ᱢᱤᱫ ᱢᱟᱨᱟᱝ ᱠᱩᱠᱞᱤ ᱦᱤᱡᱩᱜ ᱠᱟᱱᱟ ᱡᱮ ᱟᱹᱫᱤᱵᱟᱹᱥᱤ ᱦᱩᱭ ᱠᱟᱛᱮ ᱟᱹᱫᱤᱵᱟᱹᱥᱤ ᱠᱚ ᱪᱮᱫ ᱞᱮᱠᱟ ᱛᱮᱠᱚ ᱞᱟᱜᱟ ᱦᱚᱪᱚᱜᱼᱟ, ᱟᱹᱫᱤᱵᱟᱹᱥᱤ ᱠᱚ ᱪᱮᱫ ᱞᱮᱠᱟ ᱛᱮᱠᱚ ᱚᱸᱰᱮ ᱠᱷᱚᱱᱟᱜ ᱠᱚ ᱫᱟᱞ ᱦᱚᱪᱚᱜ ᱠᱚᱣᱟ ᱠᱚ, ᱟᱨ ᱵᱟᱝ ᱟᱹᱫᱤᱵᱟᱹᱥᱤ ᱠᱚ ᱚᱱᱟ ᱡᱟᱭᱜᱟ ᱠᱷᱚᱱᱟᱜ ᱪᱮᱫ ᱞᱮᱠᱟ ᱛᱮᱠᱚ ᱩᱪᱪᱷᱮᱫ ᱠᱚᱣᱟ, ᱱᱚᱣᱟ ᱞᱟᱹᱜᱤᱫ ᱛᱮ ᱢᱩᱥᱞᱟᱹ ᱴᱷᱮᱱ ᱠᱷᱚᱱᱟᱜ ᱴᱟᱠᱟ ᱦᱟᱛᱟᱣ ᱠᱟᱛᱮ ᱟᱹᱫᱤᱵᱟᱹᱥᱤ ᱦᱩᱭ ᱠᱟᱛᱮ ᱟᱹᱫᱤᱵᱟᱹᱥᱤ ᱠᱚ ᱫᱟᱞ ᱦᱚᱪᱚᱭᱮᱫ ᱠᱚᱣᱟ ᱠᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ, ᱢᱮᱱᱮᱠ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱤᱪᱷᱩ ᱜᱟᱱ ᱠᱟᱹᱢᱤᱭᱟᱹ ᱠᱚ᱾ ᱟᱨ ᱱᱤᱭᱟᱹ ᱠᱚ ᱤᱫᱤ ᱠᱟᱛᱮ ᱛᱮᱦᱮᱧ ᱡᱟᱦᱟᱸᱭ ᱠᱚ ᱫᱟᱞ ᱦᱚᱪᱚ ᱟᱠᱟᱱᱟ ᱟᱨ ᱵᱟᱝ ᱡᱟᱦᱟᱸᱭ ᱠᱚ ᱫᱟᱞ ᱡᱚᱠᱷᱚᱢ ᱟᱠᱟᱫ ᱠᱚᱣᱟ ᱠᱚ ᱟᱨ ᱵᱟᱝ ᱡᱟᱦᱟᱸᱭ ᱠᱚ ᱡᱚᱠᱷᱚᱱ ᱠᱚ ᱫᱟᱞᱮᱫ ᱠᱚᱣᱟ ᱩᱱ ᱚᱠᱛᱚ ᱨᱮ ᱵᱷᱤᱰᱤᱭᱳ ᱠᱚᱞᱤᱝ ᱛᱮ ᱢᱳᱦᱚᱱ ᱦᱟᱸᱥᱫᱟ ᱠᱚ ᱫᱮᱠᱷᱟᱣᱟᱭ ᱠᱟᱱ ᱛᱟᱦᱮᱸᱫ, ᱱᱩᱠᱩ ᱠᱚ ᱪᱮᱫ ᱠᱚ ᱞᱟᱹᱭ ᱠᱮᱫᱟ ᱞᱟᱝ ᱦᱚᱥᱯᱤᱴᱟᱞ ᱠᱷᱚᱱ, ᱛᱮᱦᱮᱧ ᱩᱱᱠᱩᱣᱟᱜ ᱠᱟᱛᱷᱟ ᱜᱮᱵᱚᱱ ᱟᱸᱡᱚᱢ ᱞᱮᱜᱮ, ᱢᱮᱱᱠᱷᱟᱱ ᱟᱠᱚᱣᱟᱜ ᱢᱚᱪᱟ ᱨᱮᱱᱟᱜ ᱢᱚᱪᱟ ᱠᱟᱛᱷᱟ ᱵᱚᱱ ᱟᱸᱡᱚᱢ ᱞᱮᱜᱮ᱾ ᱜᱚᱢᱠᱮ, ᱟᱢᱟᱜ ᱧᱩᱛᱩᱢ ᱫᱚ ᱪᱮᱫ? ᱪᱤᱱᱛᱟᱹ ᱦᱟᱸᱥᱫᱟ᱾ ᱟᱪᱪᱷᱟ, ᱵᱟᱰᱟᱭᱚᱜ ᱠᱟᱱᱟ ᱵᱚᱞᱮ ᱟᱯᱮ ᱥᱟᱶᱛᱮ ᱪᱮᱫ ᱜᱷᱚᱴᱚᱱᱟ ᱜᱷᱟᱴᱟᱣ ᱠᱟᱱᱟ? ᱟᱞᱮ ᱥᱟᱶᱛᱮ ᱡᱚᱠᱷᱚᱱ ᱟᱞᱮ ᱯᱮ ᱦᱚᱲ ᱞᱮ ᱛᱟᱦᱮᱸ ᱠᱟᱱᱟ, ᱡᱚᱠᱷᱚᱱ ᱟᱞᱮ ᱵᱮᱝᱠ ᱞᱮ ᱪᱟᱞᱟᱜ ᱠᱟᱱ ᱛᱟᱦᱮᱱᱟ, ᱵᱮᱝᱠ ᱞᱮ ᱪᱟᱞᱟᱜ ᱠᱟᱱ ᱛᱟᱦᱮᱱᱟ, ᱟᱫᱚ ᱚᱸᱰᱮ ᱦᱟᱛᱤᱭᱟ ᱞᱮ ᱪᱟᱞᱟᱜ ᱠᱟᱱ ᱛᱟᱦᱮᱱᱟ ᱵᱮᱝᱠ ᱫᱚ᱾ ᱟᱫᱚ ᱚᱸᱰᱮ ᱜᱮ ᱟᱞᱮ ᱥᱩᱱᱩᱢ ᱞᱮ ᱯᱮᱨᱮᱡ ᱠᱮᱫᱟ, ᱯᱮᱴᱨᱳᱞ, ᱵᱟᱭᱤᱠ ᱨᱮ᱾ ᱛᱚᱠᱷᱚᱱ ᱜᱮ ᱟᱞᱮ ᱚᱸᱰᱮ ᱢᱤᱫᱴᱮᱱ ᱠᱚᱲᱟᱭ ᱦᱮᱡ ᱮᱱᱟ, ᱩᱱᱤ ᱫᱚ ᱚᱸᱰᱮ ᱦᱟᱛᱤᱭᱟ ᱨᱮᱱ ᱠᱟᱱ ᱜᱮᱭᱟᱭ᱾ ᱟᱫᱚ ᱩᱱᱤ ᱫᱚ ᱩᱯᱨᱩᱢ ᱫᱚ ᱵᱟᱹᱱᱩᱜᱼᱟ᱾ ᱛᱚᱠᱷᱚᱱ ᱩᱱᱤ ᱠᱚᱲᱟᱭ ᱥᱟᱵ ᱠᱮᱫᱮᱭᱟ, ᱥᱟᱵ ᱠᱟᱛᱮ ᱜᱮ ᱡᱟᱦᱤᱫᱩᱞ ᱟᱨ ᱤᱭᱟᱹ ᱪᱮᱫ ᱠᱚ ᱢᱮᱛᱟᱭ ᱠᱟᱱᱟ ᱩᱱᱤ? ᱟᱭᱱᱩᱨ᱾ ᱟᱭᱱᱩᱨ᱾ ᱦᱮᱸ, ᱟᱭᱱᱩᱨ ᱟᱨ ᱦᱟᱹᱱᱤ ᱢᱩᱞᱵᱤ ᱥᱟᱨ᱾ ᱦᱮᱸ᱾ ᱩᱱᱠᱩ ᱡᱚᱵᱚᱨᱫᱚᱥᱛᱤ ᱟᱞᱮ ᱟᱠᱚᱣᱟᱜ ᱢᱟᱨᱩᱛᱤ ᱠᱟᱨ ᱨᱮᱠᱚ ᱵᱷᱚᱨᱟᱣ ᱠᱮᱫ ᱞᱮᱭᱟ᱾ ᱵᱷᱚᱨᱟᱣ ᱠᱟᱛᱮ ᱚᱸᱰᱮ ᱠᱷᱚᱡ ᱠᱚ ᱤᱫᱤ ᱠᱮᱫ ᱞᱮᱭᱟ᱾ ᱯᱟᱢᱞᱤ ᱟᱹᱛᱩ ᱨᱮ᱾ ᱯᱟᱢᱞᱤ ᱟᱹᱛᱩ ᱨᱮ ᱪᱟᱞᱟᱣ ᱠᱟᱛᱮ ᱢᱤᱫᱴᱮᱡ ᱟᱹᱰᱤ ᱜᱩᱯᱥᱩᱢ ᱡᱟᱭᱜᱟ ᱨᱮ ᱤᱫᱤ ᱠᱟᱛᱮ ᱚᱱᱟ ᱯᱟᱴᱟᱱᱤ ᱴᱷᱮᱸᱜᱟ ᱛᱮᱠᱚ ᱫᱟᱞ ᱠᱟᱜ ᱞᱮᱭᱟ᱾ ᱚᱛᱷᱚᱪᱚ ᱰᱷᱮᱨ ᱠᱷᱚᱡ ᱫᱚ ᱤᱧ ᱜᱤᱧ ᱯᱟᱲᱟᱣ ᱟᱠᱟᱱ ᱛᱤᱧᱟᱹ, ᱜᱩᱱᱴᱷᱤ ᱠᱚ ᱫᱟᱞ ᱨᱟᱹᱯᱩᱫ ᱠᱟᱜ ᱛᱤᱧᱟᱹ᱾ ᱚᱱᱟ ᱯᱚᱨᱮ ᱟᱞᱮ ᱱᱚᱰᱮ ᱟᱭᱟᱜ ᱜᱟᱹᱰᱤ ᱛᱮᱜᱮ, ᱩᱱᱤ ᱢᱩᱞᱵᱤ ᱥᱟᱦᱮᱵᱟᱜ ᱜᱟᱹᱰᱤ ᱛᱮᱜᱮ ᱱᱚᱣᱟ ᱟᱞᱮ ᱪᱚᱯᱨᱟ ᱛᱷᱟᱱᱟ ᱨᱮ ᱟᱹᱜᱩ ᱥᱮᱴᱮᱨ ᱠᱮᱫ ᱞᱮᱭᱟ᱾ ᱟᱪᱪᱷᱟ, ᱴᱷᱤᱠ ᱜᱮᱭᱟ᱾ ᱟᱫᱚ ᱪᱮᱫᱟᱜ ᱠᱚ ᱫᱟᱞ ᱠᱮᱫ ᱯᱮᱭᱟ, ᱚᱱᱟ ᱨᱮᱭᱟᱜ ᱟᱫᱚ ᱠᱟᱨᱚᱱ? ᱟᱞᱮ ᱦᱚᱸ ᱱᱚᱣᱟ ᱥᱚᱛᱛᱚ ᱵᱟᱞᱮ ᱵᱩᱡᱷᱟᱹᱣ ᱞᱮᱫᱟ ᱪᱮᱫᱟᱜ ᱠᱚ ᱫᱟᱞ ᱠᱮᱫ ᱞᱮᱭᱟ᱾ ᱟᱞᱮ ᱞᱮ ᱠᱩᱞᱤ ᱡᱚᱝ ᱠᱟᱱ ᱛᱟᱦᱮᱱ ᱜᱮᱭᱟ, ᱡᱚᱠᱷᱚᱱ ᱦᱟᱛᱤᱭᱟᱨ ᱠᱚ ᱥᱟᱵ ᱞᱮᱭᱟ, ᱛᱚᱠᱷᱚᱱ ᱞᱮ ᱢᱮᱛᱟᱜᱼᱟ, "ᱪᱮᱫ ᱵᱮᱯᱟᱨ, ᱪᱮᱫᱟᱜ ᱯᱮ ᱥᱟᱵ ᱮᱫ ᱞᱮᱭᱟ?" ᱠᱳᱱᱳ ᱠᱟᱛᱷᱟ ᱜᱮ ᱵᱟᱝ ᱠᱟᱱᱟ᱾ ᱚᱸᱰᱮ ᱦᱚᱸ ᱠᱚ ᱞᱮᱵᱮᱫ ᱵᱟᱲᱟ ᱠᱮᱫ, ᱞᱮᱵᱮᱫ ᱵᱟᱲᱟ ᱠᱮᱫ, ᱞᱮᱵᱮᱫ ᱵᱟᱲᱟ, ᱟᱨ ᱦᱟᱸᱰᱮ ᱫᱚ ᱤᱫᱤ ᱠᱟᱛᱮ ᱫᱚᱠᱚ ᱫᱟᱞ ᱠᱮᱫ ᱞᱮᱭᱟ᱾ ᱯᱤᱴᱟᱱᱤ, ᱯᱟᱴᱟ ᱥᱟᱵᱮᱫ ᱯᱤᱴᱟᱱᱤ᱾ ᱛᱟᱨᱯᱚᱨᱮ ᱫᱟᱞ ᱵᱟᱲᱟ ᱠᱮᱫ ᱞᱮᱭᱟ ᱠᱚ, ᱠᱟᱴᱟ ᱠᱚ ᱫᱟᱞ ᱨᱟᱹᱯᱩᱫ ᱠᱮᱫ ᱛᱤᱧᱟᱹ᱾ ᱚᱱᱟ ᱠᱷᱚᱡ ᱛᱟᱨᱯᱚᱨᱮ ᱪᱚᱯᱨᱟ ᱛᱷᱟᱱᱟ ᱠᱚ ᱟᱹᱜᱩ ᱠᱮᱫ ᱞᱮᱭᱟ᱾ ᱚᱸᱰᱮ ᱯᱨᱟᱭ 1-1:30 ᱵᱟᱡᱮ ᱠᱚ ᱟᱹᱜᱩ ᱥᱮᱴᱮᱨ ᱠᱮᱫ ᱞᱮᱭᱟ᱾ 1:30 ᱵᱟᱡᱮ ᱠᱚ ᱜᱟᱞᱢᱟᱨᱟᱣ ᱜᱟᱞᱢᱟᱨᱟᱣ ᱛᱮ ᱩᱱᱤ ᱢᱩᱞᱵᱤ ᱥᱟᱦᱮᱵ ᱚᱸᱰᱮ ᱥᱮᱴᱮᱨ ᱠᱟᱱ ᱛᱟᱦᱮᱱᱟ᱾ ᱢᱩᱞᱵᱤ ᱥᱟᱦᱮᱵ ᱟᱨ ᱫᱷᱚᱢᱚᱠ ᱮᱢ ᱞᱮᱭᱟ, "ᱜᱚᱡ ᱩᱛᱟᱹᱨ ᱯᱮᱭᱟᱹᱧ ᱱᱤᱭᱟᱹ ᱵᱟᱨ ᱫᱚ᱾" ᱛᱟᱨᱯᱚᱨᱮ ᱟᱞᱮ ᱨᱮᱱ ᱱᱚᱰᱮ ᱟᱨᱦᱚᱸ ᱵᱟᱜᱟᱱ ᱯᱮ ᱪᱟᱞᱟᱜᱼᱟ? ᱵᱟᱜᱟᱱ ᱱᱮᱛᱟᱭ ᱢᱮᱛᱟᱞᱮ ᱠᱟᱱᱟ, "ᱡᱩᱫᱤ ᱚᱸᱰᱮ ᱠᱷᱚᱱ ᱵᱟᱯᱮ ᱫᱟᱹᱲᱟ, ᱛᱟᱦᱞᱮ ᱟᱯᱮ ᱚᱲᱟᱜ ᱨᱮᱱ ᱯᱷᱮᱢᱤᱞᱤ ᱥᱩᱫᱷᱟᱹᱧ ᱜᱚᱡ ᱯᱮᱭᱟ᱾" ᱱᱚᱝᱠᱟᱭ ᱵᱚᱛᱚᱨ ᱦᱚᱪᱚ ᱠᱮᱫ ᱞᱮᱭᱟ᱾ ᱟᱪᱪᱷᱟ, ᱪᱮᱫ ᱵᱟᱨᱮᱛᱮ ᱫᱟᱞ ᱛᱚᱞ ᱫᱚ ᱦᱩᱭᱩᱜ ᱠᱟᱱᱟ? ᱟᱫᱚ ᱱᱚᱣᱟ ᱫᱟᱞ ᱵᱟᱨᱮ ᱫᱚ ᱡᱮ ᱚᱱᱮ ᱟᱞᱮ ᱢᱤᱫᱴᱮᱱ ᱴᱚᱞᱟ ᱞᱮ ᱵᱮᱱᱟᱣ ᱟᱠᱟᱫ, ᱚᱸᱰᱮ ᱴᱚᱞᱟ ᱠᱷᱚᱱ ᱟᱞᱮ ᱞᱮ ᱚᱪᱚᱜᱚᱜ ᱠᱟᱱᱟ᱾ ᱢᱟᱱᱮ ᱵᱟᱜᱟᱱ ᱨᱮ ᱪᱮᱫᱟᱜ ᱯᱮ ᱛᱟᱦᱮᱱ ᱠᱟᱱᱟ, ᱦᱮᱸ᱾ ᱫᱚᱠᱷᱚᱞ ᱟᱠᱟᱱᱟ, ᱚᱱᱟ ᱛᱮᱠᱚ ᱫᱟᱞᱮᱫ ᱯᱮᱭᱟ? ᱦᱮᱸ, ᱚᱱᱟ ᱛᱮᱠᱚ ᱫᱟᱞᱮᱫ ᱞᱮᱭᱟ᱾ ᱟᱪᱪᱷᱟ, ᱟᱫᱚ ᱟᱨᱦᱚᱸ ᱵᱟᱰᱟᱭᱚᱜ ᱠᱟᱱᱟ ᱵᱚᱞᱮ ᱵᱷᱤᱰᱤᱭᱳ ᱠᱚᱞ ᱛᱮ ᱡᱟᱦᱟᱸᱭ ᱥᱚᱸᱜᱮ ᱟᱨᱦᱚᱸ ᱠᱚ ᱞᱟᱹᱭ ᱟᱠᱚ ᱠᱟᱱᱟ ᱥᱮ ᱪᱮᱫ? ᱟᱨᱚ ᱟᱞᱮ ᱡᱚᱠᱷᱚᱱ ᱩᱱᱤ ᱢᱟᱨᱩᱛᱤ ᱠᱟᱨ ᱛᱮ ᱡᱚᱠᱷᱚᱱ ᱠᱚ ᱤᱫᱤᱭᱮᱫ ᱞᱮ ᱛᱟᱦᱮᱱᱟ, ᱛᱚᱠᱷᱚᱱ ᱜᱮ ᱩᱱᱤ ᱡᱟᱦᱤᱫᱩᱞ ᱩᱱᱤᱭᱟᱜ ᱢᱳᱵᱟᱭᱤᱞ ᱛᱮ ᱢᱳᱦᱚᱱ ᱦᱟᱸᱥᱫᱟ ᱩᱱᱠᱩ ᱵᱟᱝ ᱪᱮᱫ ᱠᱚ ᱜᱟᱞᱢᱟᱨᱟᱜ ᱠᱟᱱ ᱛᱟᱦᱮᱱ, ᱛᱚᱠᱷᱚᱱ ᱤᱧ ᱫᱚᱧ ᱧᱮᱞ ᱧᱟᱢ ᱠᱮᱫᱮᱭᱟ ᱡᱮ ᱢᱳᱦᱚᱱ ᱦᱟᱸᱥᱫᱟ ᱩᱱᱠᱩ ᱥᱟᱞᱟᱜ ᱜᱟᱞᱢᱟᱨᱟᱜ ᱠᱟᱱ ᱛᱟᱦᱮᱱᱟ᱾ ᱪᱮᱫ ᱞᱮᱠᱟᱛᱮᱢ ᱧᱮᱞ ᱧᱟᱢ ᱠᱮᱫᱮᱭᱟ? ᱟᱫᱚ ᱩᱱᱤ ᱫᱚ ᱞᱟᱦᱟ ᱨᱮᱠᱚ ᱫᱩᱲᱩᱵ ᱠᱟᱱ ᱛᱟᱦᱮᱱᱟ ᱟᱨ ᱢᱳᱵᱟᱭᱤᱞ ᱠᱚ ᱪᱟᱞᱟᱣ ᱟᱠᱟᱫ ᱛᱟᱦᱮᱱᱟ᱾ ᱩᱱ ᱥᱚᱢᱚᱭ ᱢᱳᱦᱚᱱ ᱦᱟᱸᱥᱫᱟ ᱠᱚ ᱧᱮᱞ ᱧᱟᱢ ᱞᱮᱫᱮᱭᱟ᱾ ᱢᱟᱱᱮ ᱵᱷᱤᱰᱤᱭᱳ ᱠᱚᱞ ᱛᱮᱠᱚ ᱜᱟᱞᱢᱟᱨᱟᱜ ᱠᱟᱱ ᱛᱟᱦᱮᱸᱫ, ᱟᱯᱮᱭ ᱩᱫᱩᱜ ᱠᱮᱫ ᱯᱮᱭᱟ, ᱱᱩᱠᱩ ᱞᱮ ᱫᱟᱞ ᱠᱮᱫ ᱠᱚᱣᱟ᱾ ᱩᱱ ᱥᱚᱢᱚᱭ ᱨᱮ ᱩᱱᱠᱩ ᱢᱩᱞᱵᱤ ᱥᱟᱦᱮᱵ ᱮ ᱢᱮᱱᱫᱟ, ᱯᱮᱭᱟ ᱱᱮᱣᱛᱟ ᱯᱟᱲᱟᱧ ᱟᱹᱜᱩᱭᱮᱫ ᱠᱚᱣᱟ᱾ ᱟᱞᱮ ᱫᱚ ᱵᱚᱞᱮ ᱱᱮᱣᱛᱟ ᱯᱟᱲᱟ ᱞᱮᱠᱟᱞᱮ ᱤᱫᱤ ᱟᱠᱟᱫ ᱞᱮᱭᱟ᱾ ᱚᱱᱟ ᱫᱚ ᱚᱠᱚᱭᱮ ᱞᱟᱹᱭᱟᱭ ᱠᱟᱱᱟ? ᱚᱱᱟ ᱫᱚ ᱩᱱᱤ ᱢᱳᱦᱚᱱ ᱦᱟᱸᱥᱫᱟ ᱞᱟᱦᱟᱨᱮ ᱵᱷᱤᱰᱤᱭᱳ ᱠᱚᱞᱤᱝ ᱨᱮ ᱞᱟᱹᱭᱫᱟ, ᱩᱱᱤ ᱵᱚᱦᱚᱜ ᱠᱷᱟᱹᱞᱤ ᱦᱤᱞᱟᱹᱣ ᱵᱟᱲᱟᱭ ᱫᱟ, ᱚᱱᱠᱟᱭ ᱫᱟ᱾ ᱚᱱᱠᱟᱧ ᱟᱸᱡᱚᱢ ᱧᱮᱞ ᱧᱟᱢ ᱞᱮᱫᱮᱭᱟ᱾ ᱛᱚ ᱢᱟᱱᱮ ᱢᱩᱥᱞᱟᱹ ᱫᱚ ᱟᱯᱮ ᱠᱚ ᱫᱟᱞ ᱠᱮᱫ ᱯᱮᱭᱟ ᱟᱨ ᱢᱳᱦᱚᱱ ᱦᱟᱸᱥᱫᱟ ᱵᱷᱤᱰᱤᱭᱳ ᱠᱚᱞ ᱠᱟᱛᱮ ᱟᱯᱮ ᱠᱚ ᱩᱫᱩᱜ ᱮᱫ ᱯᱮᱭᱟ? ᱧᱮᱞᱮᱫ ᱞᱮᱭᱟ, ᱱᱮᱣᱛᱟ ᱯᱟᱲᱟ ᱠᱟᱱᱟ, ᱤᱫᱤᱭᱮᱫ ᱠᱚᱣᱟ᱾ ᱟᱪᱪᱷᱟ, ᱟᱪᱪᱷᱟ᱾ ᱢᱟᱱᱮ ᱟᱯᱮ ᱫᱚ ᱚᱱᱟ ᱪᱟ ᱵᱟᱜᱟᱱ ᱠᱷᱟᱹᱛᱤᱨᱟᱜ ᱛᱮᱠᱚ ᱫᱟᱞ ᱦᱚᱪᱚ ᱠᱮᱫ ᱯᱮᱭᱟ? ᱦᱮᱸ, ᱫᱟᱞ ᱠᱟᱜ᱾ ᱟᱨ ᱱᱚᱣᱟ ᱫᱚ ᱢᱳᱦᱚᱱ ᱫᱚᱠᱚ ᱵᱟᱰᱟᱭ ᱦᱚᱪᱚᱭᱮᱫᱮ ᱠᱟᱱᱟ, ᱱᱚᱜᱼᱚᱭ ᱚᱸᱰᱮ ᱪᱟ ᱵᱟᱜᱟᱱ ᱨᱮᱱ ᱦᱚᱲ ᱞᱮ ᱫᱟᱞ ᱠᱮᱫ ᱠᱚᱣᱟ, ᱦᱮᱸ, ᱫᱟᱞ ᱱᱚᱝᱠᱟ? ᱠᱮᱫ ᱠᱚᱣᱟ᱾ ᱟᱞᱮ ᱦᱚᱸᱞᱮ ᱤᱫᱤ ᱥᱮᱴᱮᱨ ᱠᱟᱠᱚ ᱠᱟᱱᱟ ᱛᱷᱟᱱᱟ ᱨᱮ᱾ ᱟᱪᱪᱷᱟ, ᱟᱪᱪᱷᱟ᱾ ᱛᱚ ᱛᱷᱟᱱᱟ ᱨᱮ ᱡᱟᱦᱟᱱᱟᱜ ᱱᱚᱣᱟ ᱫᱟᱞ ᱛᱚᱞ ᱨᱮᱭᱟᱜ ᱠᱮᱥ ᱠᱳᱥ ᱠᱟᱛᱮ ᱡᱟᱦᱟᱱᱟᱜ ᱯᱮ ᱧᱟᱢ ᱞᱮᱫᱟ ᱥᱮ ᱵᱟᱝ ᱵᱤᱪᱟᱹᱨ ᱴᱤᱪᱟᱹᱨ? ᱱᱤᱛᱚᱜ ᱦᱟᱹᱵᱤᱡ, ᱱᱤᱛ ᱫᱷᱟᱹᱨᱤᱡ ᱟᱹᱣᱨᱤ᱾ ᱱᱚᱜᱼᱚᱭ ᱛᱷᱟᱱᱟ ᱨᱮ ᱠᱚ ᱤᱫᱤ ᱠᱮᱫ ᱞᱮᱭᱟ, ᱚᱸᱰᱮ ᱯᱨᱟᱭ 4 ᱜᱷᱚᱱᱴᱟ, 4.5 ᱜᱷᱚᱱᱴᱟ ᱠᱚ ᱫᱚᱦᱚ ᱠᱮᱫ ᱞᱮᱭᱟ᱾ ᱟᱞᱮ ᱠᱷᱟᱹᱛᱤᱨ ᱵᱟᱠᱷᱨᱟ ᱛᱮ ᱯᱨᱚᱥᱟᱥᱚᱱ ᱦᱚᱸ ᱪᱮᱫ ᱦᱚᱸ ᱵᱟᱠᱚ ᱪᱤᱠᱟᱹ ᱞᱮᱫᱟ᱾ ᱵᱟᱠᱚ ᱢᱮᱱᱫᱟ ᱱᱩᱠᱩ ᱩᱱᱟᱹᱜ ᱜᱷᱟᱹᱲᱤᱡ ᱥᱚᱢᱚᱭ ᱠᱚᱠᱚ ᱦᱮᱡ ᱮᱱᱟ, ᱪᱮᱫ ᱦᱚᱸ ᱪᱮᱫ ᱵᱟᱠᱚ ᱢᱮᱛᱟᱜ ᱞᱮᱭᱟ ᱡᱮ ᱵᱚᱞᱮ ᱢᱟ ᱪᱤᱠᱟᱹ, ᱪᱮᱫ ᱠᱚ ᱥᱟᱞᱦᱟ ᱠᱚᱣᱟ, ᱪᱮᱫᱟᱜ ᱪᱮᱫ ᱠᱚ ᱢᱮᱛᱟᱣ ᱠᱚᱣᱟ᱾ ᱛᱚ ᱪᱮᱫ ᱥᱟᱞᱦᱟ ᱵᱚᱱ ᱢᱮᱛᱟᱣ ᱠᱚᱣᱟ? ᱪᱮᱫ ᱜᱮ ᱵᱟᱝ᱾ ᱟᱪᱪᱷᱟ, ᱟᱪᱪᱷᱟ, ᱟᱪᱪᱷᱟ᱾ ᱟᱫᱚ ᱟᱵᱚᱨᱮᱱ ᱢᱟ ᱟᱵᱚ ᱡᱟᱦᱟᱸ ᱨᱮ ᱠᱮᱢᱯ ᱠᱚᱞᱮ ᱵᱮᱱᱟᱣ ᱠᱟᱜ, ᱚᱸᱰᱮ ᱠᱚ ᱪᱟᱞᱟᱣᱱᱟ, ᱵᱟᱦᱨᱮ ᱠᱷᱚᱡ ᱠᱤᱪᱷᱩ ᱜᱚᱢᱠᱮ ᱠᱚ ᱥᱮᱴᱮᱨ ᱞᱮᱱᱟ᱾ ᱩᱱᱠᱩ ᱠᱚ ᱠᱟᱹᱣᱢᱟᱹ ᱵᱟᱲᱟ ᱠᱮᱫ ᱛᱟᱠᱚ, ᱟᱞᱮᱭᱟᱜ ᱢᱤᱫᱴᱮᱱ ᱟᱵᱫᱟᱨ ᱦᱩᱭᱱᱟ᱾ ᱟᱪᱪᱷᱟ, ᱛᱤᱱᱟᱹᱜ ᱦᱚᱲ ᱯᱮ ᱛᱟᱦᱮᱸ ᱠᱟᱱᱟ? ᱟᱞᱮ ᱫᱚ ᱯᱮ ᱦᱚᱲ ᱞᱮ ᱛᱟᱦᱮᱸ ᱠᱟᱱᱟ᱾ ᱯᱮ ᱦᱚᱲ? ᱡᱟᱦᱟᱸᱭ ᱫᱚ ᱟᱵᱚᱨᱮᱱ ᱱᱤᱨᱢᱚᱞ ᱥᱚᱨᱮᱱ, ᱟᱨ ᱡᱟᱦᱟᱸᱴᱟᱜ ᱢᱤᱫᱴᱮᱡ ᱜᱚᱢᱠᱮ ᱫᱚ ᱫᱤᱞᱤᱯ ᱦᱮᱢᱵᱨᱚᱢ᱾ ᱟᱨ ᱟᱢᱟᱜ ᱧᱩᱛᱩᱢ? ᱤᱧᱟᱹᱜ ᱧᱩᱛᱩᱢ ᱫᱚ ᱪᱤᱱᱛᱟᱹ ᱦᱟᱸᱥᱫᱟ᱾ ᱴᱷᱤᱠ᱾ ᱟᱞᱮ ᱱᱩᱠᱩ ᱯᱮ ᱜᱮ ᱦᱚᱲᱞᱮ ᱛᱟᱦᱮᱸ ᱠᱟᱱᱟ᱾ ᱯᱮ ᱦᱚᱲ, ᱢᱟᱱᱮ ᱟᱯᱮ ᱚᱸᱰᱮ ᱠᱷᱟᱢᱚᱠᱷᱟ ᱵᱮᱠᱟᱥᱩᱨ ᱵᱮ ᱡᱟᱦᱟᱱᱟᱜ ᱪᱤᱠᱟᱹ ᱛᱮᱠᱚ ᱫᱟᱞ ᱠᱮᱫ ᱯᱮᱭᱟ ᱢᱩᱥᱞᱟᱹ, ᱟᱨᱦᱚᱸ ᱛᱷᱟᱱᱟ ᱠᱚ ᱟᱹᱜᱩ ᱦᱚᱴᱚ ᱠᱟᱜ ᱯᱮᱭᱟ? ᱦᱮᱸ, ᱩᱱᱠᱩ ᱠᱚ ᱫᱟᱞ ᱠᱮᱫ ᱞᱮᱭᱟ, ᱩᱱᱠᱩ ᱠᱚ ᱟᱹᱜᱩ ᱥᱮᱴᱮᱨ ᱠᱟᱜ ᱞᱮᱭᱟ᱾ ᱟᱨᱦᱚᱸ ᱢᱳᱦᱚᱱ ᱦᱟᱸᱥᱫᱟ ᱠᱚ ᱩᱫᱩᱜ ᱟᱭ ᱠᱟᱱᱟ, ᱱᱩᱠᱩ ᱱᱩᱠᱩ ᱦᱚᱲ ᱱᱩᱠᱩ ᱧᱮᱞ ᱠᱚᱯᱮ, ᱱᱩᱠᱩ ᱠᱟᱱ ᱜᱮᱭᱟ ᱠᱚ ᱥᱮ ᱮᱴᱟᱜ ᱠᱚ ᱠᱟᱱᱟ ᱠᱚ, ᱱᱩᱠᱩ ᱞᱮ ᱫᱟᱞᱮᱫ ᱠᱚ, ᱵᱟᱝ? ᱟᱫᱚ ᱜᱚᱢᱠᱮ, ᱦᱮᱸ ᱴᱷᱤᱠ ᱜᱮᱭᱟ, ᱟᱨᱦᱚᱸ ᱠᱚ ᱧᱮᱞ ᱠᱮᱫ ᱛᱤᱧᱟ᱾ ᱡᱟᱛᱮ ᱤᱧᱟᱹᱜ ᱠᱟᱴᱟ ᱨᱟᱹᱯᱩᱫ ᱠᱟᱱ ᱛᱤᱧᱟᱹ, ᱱᱚᱜᱼᱚ ᱱᱚᱝᱠᱟ ᱫᱟᱞ ᱵᱮᱥ ᱠᱟᱛᱮ ᱯᱤᱴᱟᱹᱣ ᱱᱚᱣᱟ ᱜᱚᱢᱠᱮᱭᱟᱜ ᱱᱚᱣᱟ ᱜᱩᱱᱴᱷᱤ ᱠᱚᱠᱚ ᱫᱟᱞ ᱵᱟᱹᱲᱤᱡ ᱩᱛᱟᱹᱨ ᱠᱮᱫᱟ᱾ ᱟᱹᱰᱤ ᱫᱩᱠ ᱨᱮᱭᱟᱜ ᱠᱟᱛᱷᱟ᱾ ᱢᱚᱦᱚᱱᱟᱜ ᱦᱩᱠᱩᱢ ᱛᱮ ᱜᱩᱱᱴᱷᱤ ᱫᱟᱞ ᱵᱟᱹᱲᱤᱡ ᱦᱚᱪᱚ ᱠᱮᱫ ᱛᱟᱠᱚᱣᱟᱭ ᱢᱩᱥᱞᱟᱹ ᱥᱮᱫ ᱜᱚᱲᱚ ᱠᱟᱛᱮ᱾ ᱱᱚᱜᱼᱚ ᱱᱚᱝᱠᱟ ᱛᱟᱵᱚᱱ ᱟᱵᱚᱨᱮᱱ ᱥᱮᱸᱜᱮᱞ ᱚᱵᱷᱤᱡᱟᱱ ᱨᱮᱱ ᱜᱚᱢᱠᱮ ᱠᱚᱣᱟᱜ ᱠᱟᱹᱢᱤ ᱦᱚᱨᱟ ᱫᱚ ᱢᱟᱵᱚᱱ ᱧᱮᱞ ᱡᱚᱝᱚᱜᱼᱟ᱾ ᱱᱚᱜᱼᱚ ᱱᱚᱝᱠᱟ ᱟᱵᱚᱨᱮᱱ ᱪᱮᱛᱟᱱ ᱞᱤᱰᱟᱨ ᱠᱚ ᱠᱟᱹᱢᱤ ᱠᱟᱱ ᱛᱟᱠᱚᱣᱟ᱾ ᱟᱪᱪᱷᱟ ᱜᱚᱢᱠᱮ, ᱟᱨ ᱚᱠᱚᱭ ᱠᱚᱯᱮ ᱛᱟᱦᱮᱸ ᱠᱟᱱᱟ ᱢᱟᱥᱮ ᱠᱟᱹᱴᱤᱡ? ᱟᱹᱞᱤᱧ ᱞᱤᱧ ᱛᱟᱦᱮᱸ ᱠᱟᱱᱟ, ᱟᱹᱞᱤᱧ ᱱᱤᱨᱢᱚᱞ ᱥᱚᱨᱮᱱ᱾ ᱦᱮᱸ, ᱦᱚᱸ ᱱᱚᱛᱮ ᱵᱮᱱ, ᱟᱵᱮᱱ ᱞᱟᱹᱭ ᱵᱮᱱ᱾ ᱟᱹᱞᱤᱧᱟᱜ ᱧᱩᱛᱩᱢ ᱫᱚ ᱱᱤᱨᱢᱚᱞ ᱥᱚᱨᱮᱱ᱾ ᱟᱪᱪᱷᱟ, ᱪᱮᱫ ᱜᱷᱚᱴᱚᱱᱟ ᱜᱷᱚᱴᱟᱣ ᱠᱟᱱᱟ ᱵᱚᱞᱮ ᱟᱯᱮ ᱥᱚᱸᱜᱮ ᱛᱮ ᱵᱟᱲᱟᱭᱚᱜ ᱠᱟᱱᱟ? ᱦᱮᱸ, ᱱᱚᱣᱟ ᱜᱷᱚᱴᱚᱱᱟ ᱜᱷᱚᱴᱟᱣ ᱠᱟᱱᱟ 3 ᱛᱟᱹᱨᱤᱠᱷ ᱦᱤᱞᱳᱜ, ᱡᱟᱦᱟᱸ ᱫᱚ ᱟᱹᱞᱤᱧ ᱦᱚᱧᱦᱟᱨᱤᱧ ᱡᱤᱛᱟᱹ ᱦᱟᱸᱥᱫᱟ ᱵᱮᱝᱠ ᱨᱮ, ᱯᱟᱧᱡᱟᱵᱽ ᱱᱮᱥᱱᱟᱞ ᱵᱮᱝᱠ ᱨᱮ ᱴᱟᱠᱟᱭ ᱩᱴᱷᱟᱹᱣ ᱢᱮᱱ ᱞᱮᱫᱟ᱾ ᱟᱫᱚ ᱚᱱᱟᱛᱮ ᱟᱹᱞᱤᱧ ᱟᱨ ᱡᱤᱛᱟᱹ ᱦᱟᱸᱥᱫᱟ, ᱫᱤᱞᱤᱯ ᱴᱷᱟᱹᱠᱩᱨ ᱥᱚᱸᱜᱮ ᱛᱮ ᱦᱟᱯᱛᱤᱭᱟ ᱞᱮ ᱪᱟᱞᱟᱣ ᱞᱮᱱᱟ᱾ ᱦᱟᱯᱛᱤᱭᱟ ᱪᱟᱞᱟᱜ ᱜᱷᱟᱹᱲᱤᱡ ᱡᱟᱦᱟᱸ ᱯᱩᱞᱤᱥ ᱯᱷᱟᱹᱲᱤ ᱛᱟᱦᱮᱸ ᱠᱟᱱᱟ, ᱚᱸᱰᱮ ᱟᱹᱰᱤ ᱠᱷᱟᱴᱚ ᱛᱮ ᱞᱟᱹᱭ ᱵᱮᱱ᱾ ᱦᱮᱸ? ᱩᱥᱟᱹᱨᱟ ᱠᱷᱟᱴᱚ ᱛᱮ ᱞᱟᱹᱭ ᱪᱟᱵᱟᱭ ᱵᱮᱱ᱾ ᱟᱫᱚ ᱱᱚᱰᱮ ᱠᱷᱚᱡ ᱟᱞᱮ ᱠᱚ ᱥᱟᱵ ᱠᱮᱫ ᱞᱮᱭᱟ, ᱠᱤᱰᱱᱮᱯ ᱠᱮᱫ ᱞᱮᱭᱟ ᱠᱚ᱾ ᱤᱱᱟᱹ ᱯᱚᱨ ᱪᱚᱯᱨᱟ ᱯᱩᱨᱩᱵ ᱨᱮ ᱢᱤᱫᱴᱮᱱ ᱚᱱᱟ ᱯᱟᱵᱽᱞᱤ ᱥᱛᱷᱤᱛ ᱠᱷᱚᱱᱤᱭᱟ ᱨᱮ ᱥᱟᱵ ᱠᱮᱫᱟᱞᱮ, ᱟᱹᱰᱤ ᱨᱮ ᱤᱫᱤ ᱞᱮᱫ ᱞᱮᱭᱟ᱾ ᱚᱸᱰᱮ ᱜᱮᱠᱚ ᱥᱩᱱᱥᱟᱱ ᱡᱟᱭᱜᱟ ᱨᱮ? ᱦᱮᱸ, ᱥᱩᱱᱥᱟᱱ ᱡᱟᱭᱜᱟ ᱨᱮ, ᱡᱟᱦᱟᱸ ᱫᱚ ᱚᱱᱟ ᱯᱟᱴᱟ ᱥᱚᱵᱚᱫ ᱚᱱᱟ ᱤᱭᱟᱹᱛᱮ ᱯᱷᱟᱹᱠᱱᱤ ᱛᱮᱠᱚ ᱫᱟᱞ ᱠᱮᱫ ᱞᱮᱭᱟ, ᱜᱩᱱᱴᱷᱤ ᱠᱚ, ᱢᱚᱠᱟ ᱠᱚ, ᱪᱮᱫ ᱠᱚ᱾ ᱟᱫᱚ ᱟᱹᱰᱤ ᱜᱩᱨᱩᱛᱚᱨᱚ ᱱᱩᱭ ᱵᱟᱵᱟ ᱫᱚᱠᱚ ᱫᱟᱞ ᱠᱮᱫᱮᱭᱟ, ᱡᱚᱠᱷᱚᱱ ᱩᱱᱤ ᱵᱟᱭ ᱫᱮᱡ ᱫᱟᱲᱮᱭᱟᱜ ᱠᱟᱱ ᱛᱟᱦᱮᱸᱱᱟ ᱜᱟᱹᱰᱤ ᱨᱮ, ᱚᱱᱟ ᱛᱩᱞᱩᱡ ᱦᱚᱸ ᱱᱩᱠᱩ ᱜᱩᱱᱰᱤ ᱥᱟᱵ ᱩᱱᱤ ᱞᱮᱵᱮᱫ ᱞᱮᱵᱮᱫ ᱛᱟᱦᱮᱸ ᱠᱟᱱᱟ᱾ ᱤᱱᱟᱹ ᱯᱚᱨ ᱟᱞᱮ ᱛᱷᱟᱱᱟ ᱥᱟᱢᱟᱝ ᱨᱮ ᱦᱮᱡ ᱠᱟᱛᱮ, ᱢᱟᱱᱮ, ᱛᱷᱟᱱᱟ ᱟᱭᱥᱤ ᱥᱟᱢᱟᱝ ᱨᱮᱜᱮ ᱟᱞᱮ ᱫᱚᱠᱚ ᱤᱫᱤ ᱠᱟᱜ ᱞᱮᱭᱟ ᱟᱨ ᱛᱷᱟᱱᱟ ᱨᱤᱥᱤᱵᱷ ᱥᱮᱠᱥᱚᱱ ᱨᱮᱠᱚ ᱤᱫᱤ ᱠᱟᱛᱮ ᱠᱚ ᱫᱩᱲᱩᱵ ᱠᱟᱜ ᱞᱮᱭᱟ᱾ ᱟᱪᱪᱷᱟ, ᱟᱨ ᱵᱟᱰᱟᱭᱚᱜ ᱠᱟᱱᱟ ᱵᱚᱞᱮ ᱵᱷᱤᱰᱤᱭᱳ ᱠᱚᱞ ᱛᱮ ᱡᱟᱦᱟᱱᱟᱜ ᱪᱮᱫ ᱞᱮᱠᱟᱱᱟᱜ? ᱦᱮᱸ, ᱡᱟᱦᱟᱸ ᱫᱚ ᱱᱩᱭ ᱡᱚᱱᱟᱞ ᱨᱮᱱ ᱢᱳᱦᱚᱱ ᱦᱟᱸᱥᱫᱟ, ᱱᱩᱭ ᱵᱷᱤᱰᱤᱭᱳ ᱠᱚᱞᱤᱝ ᱛᱮ ᱜᱟᱞᱢᱟᱨᱟᱜ ᱠᱟᱱ ᱛᱟᱦᱮᱸᱫ, ᱟᱹᱞᱤᱧ ᱫᱚ ᱛᱟᱞᱟ ᱨᱮᱞᱤᱧ ᱫᱩᱲᱩᱵ ᱠᱟᱱ ᱛᱟᱦᱮᱸᱫ᱾ ᱟᱫᱚ ᱩᱱᱤ ᱫᱚ ᱵᱷᱤᱰᱤᱭᱳ ᱠᱚᱞᱤᱝ ᱨᱮ ᱥᱯᱚᱥᱴᱚ ᱧᱮᱞ ᱴᱷᱤᱠᱚᱜ ᱠᱟᱱ ᱛᱟᱦᱮᱸᱫ, ᱟᱨ ᱢᱩᱨᱜᱤ ᱥᱟᱵ ᱮ ᱢᱮᱱᱫᱟ, "ᱱᱩᱠᱩ ᱯᱮᱲᱟ ᱦᱚᱲᱤᱧ ᱤᱫᱤᱭᱮᱫ ᱠᱚᱣᱟ᱾" ᱟᱪᱪᱷᱟ, ᱟᱪᱪᱷᱟ᱾ ᱢᱳᱦᱚᱱ ᱠᱚ ᱧᱮᱞ ᱦᱚᱪᱚᱭᱮᱫᱮ ᱠᱟᱱᱟ ᱟᱨ ᱢᱩᱞᱤ ᱢᱮᱛᱟ ᱠᱚ ᱠᱟᱱᱟ, "ᱱᱚᱜᱼᱚᱭ ᱯᱮᱲᱟᱧ ᱥᱟᱵ ᱤᱫᱤᱭᱮᱫ ᱠᱚᱣᱟ, ᱧᱮᱞ ᱴᱷᱤᱠᱮᱫ ᱠᱚᱣᱟᱢ ᱥᱮ ᱵᱟᱝ?" ᱟᱪᱪᱷᱟ, ᱟᱪᱪᱷᱟ᱾ ᱢᱳᱦᱚᱱ ᱠᱚ ᱢᱮᱛᱟᱭ ᱠᱟᱱᱟ, "ᱱᱩᱠᱩᱢ ᱧᱮᱞ ᱴᱷᱤᱠᱮᱫ ᱠᱚᱣᱟ ᱥᱮ ᱵᱟᱝ?" ᱟᱫᱚ ᱟᱯᱮ ᱫᱚᱯᱮ ᱧᱮᱞ ᱴᱷᱤᱠ ᱠᱮᱫᱟ, ᱢᱳᱦᱚᱱ ᱢᱟᱱᱮ ᱵᱷᱤᱰᱤᱭᱳ ᱠᱚᱞ ᱛᱮ ᱩᱱᱠᱩ ᱥᱚᱸᱜᱮ ᱜᱟᱞᱢᱟᱨᱟᱜ ᱠᱟᱱᱟ᱾ ᱟᱪᱪᱷᱟ, ᱟᱪᱪᱷᱟ᱾ ᱛᱚ ᱢᱮᱱᱠᱷᱟᱱ ᱧᱮᱞ ᱠᱮᱫᱟ ᱯᱮ, ᱚᱸᱰᱮᱱ ᱠᱚ ᱟᱹᱫᱤᱵᱟᱹᱥᱤ ᱠᱚ, ᱢᱮᱱᱮᱠ ᱩᱛᱛᱚᱨ ᱫᱤᱱᱟᱡᱽᱯᱩᱨ ᱨᱮᱱ ᱟᱹᱫᱤᱵᱟᱹᱥᱤ ᱠᱚ ᱡᱟᱦᱟᱸ ᱞᱮᱠᱟ ᱠᱚ ᱱᱟᱦᱟᱪᱟᱨ ᱦᱚᱪᱚᱜ ᱠᱟᱱᱟ ᱠᱚ, ᱢᱩᱥᱞᱟᱹ ᱴᱷᱮᱱ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱤᱪᱷᱩ ᱜᱟᱱ ᱠᱟᱹᱢᱤᱭᱟᱹ ᱠᱚ ᱴᱟᱠᱟ ᱠᱚ ᱦᱟᱛᱟᱣ ᱠᱟᱫᱟ ᱢᱩᱥᱞᱟᱹ ᱴᱷᱮᱱ ᱠᱷᱚᱱ ᱟᱨ ᱟᱹᱫᱤᱵᱟᱹᱥᱤ ᱪᱮᱛᱟᱱ ᱨᱮᱠᱚ ᱱᱟᱦᱟᱪᱟᱨ ᱦᱚᱪᱚᱭᱮᱫ ᱠᱚᱣᱟ᱾ ᱡᱟᱦᱟᱸ ᱞᱮᱠᱟ ᱱᱚᱣᱟ ᱤᱫᱤ ᱠᱟᱛᱮ ᱡᱟᱦᱟᱸ ᱴᱩᱠᱩ ᱛᱮᱦᱮᱧ ᱟᱵᱚ ᱠᱚᱴᱷᱮᱱ ᱨᱤᱯᱳᱨᱴ ᱵᱟᱝ ᱠᱷᱚᱵᱚᱨ ᱥᱮᱴᱮᱨ ᱠᱟᱱᱟ, ᱱᱚᱣᱟ ᱟᱯᱰᱮᱴ ᱜᱮ ᱛᱮᱦᱮᱧ ᱟᱯᱮᱧ ᱵᱟᱲᱟᱭ ᱦᱚᱪᱚ ᱠᱮᱫ ᱵᱚᱱᱟ᱾ ᱟᱨ ᱵᱟᱝ ᱛᱟᱭᱱᱚᱢ ᱫᱟᱨᱟᱢ ᱟᱨ ᱪᱮᱫ ᱪᱮᱫ ᱟᱯᱰᱮᱴ ᱠᱚ ᱦᱤᱡᱩᱜ ᱠᱟᱱᱟ, ᱥᱟᱱᱟᱢᱟᱜ ᱤᱧ ᱵᱟᱲᱟᱭ ᱦᱚᱪᱚ ᱵᱚᱱᱟ᱾ ᱥᱟᱶᱨᱮ ᱛᱟᱦᱮᱱ ᱛᱟᱵᱚᱱ ᱯᱮ, ᱥᱚᱸᱜᱮ ᱨᱮ ᱛᱟᱦᱮᱱ ᱛᱟᱵᱚᱱ ᱯᱮ ᱫᱤᱱᱟᱹᱢ ᱠᱷᱚᱵᱚᱨ ᱥᱟᱶᱛᱮ᱾ ᱟᱨ ᱵᱟᱝ ᱚᱱᱟ ᱥᱟᱶ ᱥᱟᱶᱛᱮ ᱛᱮᱦᱮᱧ ᱟᱹᱫᱤᱵᱟᱹᱥᱤ ᱠᱚ ᱚᱸᱰᱮ ᱡᱟᱦᱟᱸ ᱞᱮᱠᱟ ᱠᱚ ᱱᱟᱦᱟᱪᱟᱨ ᱦᱚᱪᱚᱜ ᱠᱟᱱᱟ, ᱱᱚᱣᱟ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱦᱚᱸ ᱛᱮᱦᱮᱧ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱛᱮᱦᱮᱧ ᱫᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱢᱩᱪᱟᱹᱫ ᱨᱮ ᱡᱚᱦᱟᱨ᱾